ᱥᱟᱱᱟᱢ ᱠᱚᱜᱮ ᱡᱚᱦᱟᱨ᱾ ᱤᱧ ᱞᱩᱜᱩ ᱥᱚᱨᱮᱱ, ᱟᱯᱮ ᱠᱚᱧ ᱵᱟᱲᱟᱭ ᱦᱚᱪᱚᱭᱮᱫ ᱯᱮᱭᱟ ᱡᱮ ᱛᱮᱦᱮᱧ ᱠᱷᱚᱱ ᱢᱤᱫᱴᱤᱡ ᱱᱟᱣᱟᱱᱟᱜ ᱯᱨᱳᱜᱨᱟᱢ ᱮᱦᱚᱵᱮᱫᱼᱟ ᱵᱚᱱ, ᱡᱟᱦᱟᱸ ᱯᱨᱳᱜᱨᱟᱢ ᱨᱮᱭᱟᱜ ᱧᱩᱛᱩᱢ ᱫᱚ ᱦᱩᱭᱱᱟ ᱟᱹᱨᱥᱤ᱾ ᱱᱚᱣᱟ ᱟᱹᱨᱥᱤ ᱫᱚ ᱱᱚᱝᱠᱟᱱ ᱯᱨᱳᱜᱨᱟᱢ ᱠᱟᱱᱟ, ᱱᱚᱣᱟ ᱫᱚ ᱢᱤᱫᱴᱤᱡ ᱥᱴᱟᱨ ᱢᱮᱠᱤᱝ ᱯᱨᱳᱜᱨᱟᱢ ᱠᱟᱱᱟ᱾ ᱟᱞᱵᱚᱢ ᱟᱨ ᱯᱷᱤᱞᱢᱥ ᱠᱚᱨᱮ ᱟᱵᱚ ᱦᱚᱲ ᱵᱚ ᱧᱮᱞᱮᱫ ᱠᱚᱣᱟ, ᱦᱚᱲᱟᱜ ᱴᱮᱞᱮᱱᱴᱥ ᱵᱚ ᱧᱮᱞᱮᱫᱼᱟ, ᱤᱱᱠᱷᱟᱱ ᱟᱵᱚ ᱫᱚ ᱚᱠᱚᱭ ᱦᱚᱸ ᱵᱟᱠᱚ ᱧᱮᱞᱮᱫ ᱵᱚᱱᱟ, ᱟᱵᱚᱣᱟᱜ ᱴᱮᱞᱮᱱᱴᱥ ᱚᱠᱚᱭ ᱦᱚᱸ ᱵᱟᱠᱚ ᱵᱟᱲᱟᱭ ᱧᱟᱢ ᱫᱟᱲᱮᱭᱟᱜ ᱠᱟᱱᱟ᱾ ᱱᱚᱣᱟ ᱟᱹᱨᱥᱤ ᱯᱨᱳᱜᱨᱟᱢ ᱦᱚᱛᱮᱛᱮ ᱥᱟᱱᱟᱢ ᱫᱷᱟᱹᱨᱛᱤ ᱨᱮᱱ ᱦᱚᱲ ᱟᱵᱚ ᱠᱚ ᱧᱮᱞ ᱵᱚᱱᱟ, ᱟᱵᱚᱣᱟᱜ ᱴᱮᱞᱮᱱᱴᱥ ᱠᱚ ᱧᱮᱞᱟ ᱟᱨ ᱟᱵᱚᱣᱟᱜ ᱯᱷᱳᱱ ᱱᱚᱢᱵᱚᱨ ᱠᱚ ᱵᱟᱰᱟᱭ ᱧᱟᱢ ᱫᱟᱲᱮᱭᱟᱜᱼᱟ᱾ ᱟᱹᱨᱥᱤ ᱯᱨᱳᱜᱨᱟᱢ ᱫᱚ ᱯᱷᱳᱞᱠ ᱴᱚᱞᱠ ᱴᱮᱞᱮᱱᱴ ᱦᱟᱱᱴ ᱥᱳ ᱠᱟᱱᱟ᱾ ᱱᱚᱣᱟ ᱟᱹᱨᱥᱤ ᱯᱨᱳᱜᱨᱟᱢ ᱨᱮᱫᱚ ᱥᱟᱱᱟᱢ ᱦᱚᱲ ᱵᱚ ᱵᱷᱟᱜᱽ ᱤᱫᱤ ᱫᱟᱲᱮᱭᱟᱜᱼᱟ᱾ ᱥᱴᱩᱰᱤᱭᱳ ᱨᱮ ᱦᱮᱡ ᱠᱟᱛᱮ ᱟᱨ ᱵᱟᱝ ᱦᱳᱣᱟᱴᱥᱚᱯ ᱨᱮ ᱵᱷᱤᱰᱤᱭᱳ ᱵᱷᱮᱡᱟ ᱠᱟᱛᱮ᱾ ᱱᱚᱣᱟ ᱟᱹᱨᱥᱤ ᱯᱨᱳᱜᱨᱟᱢ ᱨᱮᱫᱚ ᱯᱟᱨᱴᱤᱥᱤᱯᱮᱱᱴ ᱟᱡᱟᱜ ᱤᱱᱴᱨᱳᱰᱟᱠᱥᱚᱱ ᱨᱮᱫᱚ ᱟᱡᱟᱜ ᱧᱩᱛᱩᱢ, ᱟᱡᱟᱜ ᱵᱚᱭᱚᱥ ᱟᱨ ᱟᱡᱟᱜ ᱠᱳᱣᱟᱞᱤᱯᱷᱤᱠᱮᱥᱚᱱ, ᱡᱟᱦᱟᱸ ᱫᱚᱠᱚ ᱢᱮᱱᱟ ᱯᱟᱲᱦᱟᱣ, ᱟᱨ ᱚᱱᱟ ᱥᱟᱶᱛᱮ ᱠᱚᱢᱯᱞᱤᱴ ᱮᱰᱨᱮᱥ ᱟᱨ ᱯᱷᱳᱱ ᱱᱚᱢᱵᱚᱨ ᱮᱢᱟᱭ᱾ ᱤᱱᱟᱹ ᱛᱟᱭᱚᱢ ᱯᱟᱨᱴᱤᱥᱤᱯᱮᱱᱴ ᱱᱚᱣᱟ ᱯᱨᱳᱜᱨᱟᱢ ᱨᱮ ᱢᱤᱫ ᱢᱳᱴᱤᱵᱷᱮᱥᱚᱱᱟᱞ ᱥᱯᱤᱪ ᱵᱟᱝᱠᱷᱟᱱ ᱥᱳᱥᱤᱭᱟᱞ ᱠᱚᱢᱯᱞᱮᱱᱴᱥ ᱮ ᱩᱫᱩᱜ ᱥᱚᱫᱚᱨᱟᱭ᱾ ᱢᱳᱴᱤᱵᱷᱮᱥᱚᱱᱟᱞ ᱥᱯᱤᱪ ᱨᱮ ᱯᱟᱨᱴᱤᱥᱤᱯᱮᱱᱴ ᱥᱟᱶᱛᱟ ᱨᱮ ᱪᱮᱫ ᱥᱤᱠᱷᱱᱟᱹᱛ ᱮ ᱮᱢ ᱥᱟᱱᱟᱭᱮ ᱠᱟᱱᱟ ᱚᱱᱟᱭ ᱩᱫᱩᱜᱟᱭ, ᱟᱨ ᱥᱳᱥᱤᱭᱟᱞ ᱠᱚᱢᱯᱞᱮᱱᱴᱥ ᱨᱮ ᱯᱟᱨᱴᱤᱥᱤᱯᱮᱱᱴ ᱪᱮᱫ ᱵᱮᱵᱟᱹᱲᱤᱡ ᱠᱟᱹᱢᱤ ᱦᱩᱭᱩᱜ ᱠᱟᱱᱟ ᱥᱟᱶᱛᱟ ᱨᱮ ᱚᱱᱟ ᱩᱪᱷᱱᱟᱹᱣᱟᱭ᱾ ᱤᱱᱟᱹ ᱛᱟᱭᱚᱢ ᱯᱟᱨᱴᱤᱥᱤᱯᱮᱱᱴ ᱥᱮᱨᱮᱧ ᱦᱚᱸ ᱥᱮᱨᱮᱧ ᱫᱟᱲᱮᱭᱟᱜᱼᱟᱭ, ᱠᱚᱢᱮᱰᱤ ᱦᱚᱸ ᱯᱞᱮ ᱫᱟᱲᱮᱭᱟᱜᱼᱟᱭ ᱟᱨ ᱰᱮᱱᱥ ᱦᱚᱸᱭ ᱰᱮᱱᱥ ᱫᱟᱲᱮᱭᱟᱜᱼᱟᱭ᱾ ᱡᱟᱦᱟᱸ ᱵᱟᱲᱟᱭᱟᱭ ᱚᱱᱟᱭ ᱠᱚᱨᱟᱣᱟ ᱟᱨ ᱵᱟᱠᱷᱟᱱ ᱡᱚᱛᱚᱭ ᱫᱮᱠᱷᱟᱣᱟ᱾ ᱤᱱᱟᱹ ᱛᱟᱭᱚᱢ ᱢᱤᱫ ᱦᱚᱲ ᱟᱡᱟᱜ ᱮᱨᱤᱭᱟ ᱨᱮᱱᱟᱜ ᱞᱳᱠᱟᱞ ᱱᱤᱭᱩᱡᱽ ᱮ ᱮᱢ ᱫᱟᱲᱮᱭᱟᱜᱼᱟ, ᱡᱟᱦᱟᱸ ᱪᱮ ᱦᱚᱲ ᱵᱟᱠᱚ ᱵᱟᱲᱟᱭ ᱫᱟᱲᱮᱭᱟᱜ ᱠᱟᱱᱟ᱾ ᱟᱨ ᱡᱩᱫᱤ ᱵᱤᱡᱽᱱᱮᱥᱢᱮᱱ ᱠᱟᱱ ᱠᱷᱟᱱ ᱟᱡᱟᱜ ᱵᱤᱡᱽᱱᱮᱥ ᱨᱮᱭᱟᱜ ᱮᱰᱵᱷᱟᱨᱴᱟᱭᱤᱡᱽᱢᱮᱱᱴ ᱮᱢ ᱫᱟᱲᱮᱭᱟᱜᱼᱟᱭ ᱟᱨ ᱚᱱᱟ ᱥᱟᱶᱛᱮ ᱟᱡᱟᱜ ᱮᱰᱨᱮᱥ ᱟᱨ ᱯᱷᱳᱱ ᱱᱚᱢᱵᱚᱨ ᱦᱚᱸᱭ ᱮᱢ ᱫᱟᱲᱮᱭᱟᱜᱼᱟᱭ᱾ ᱯᱩᱨᱟᱹ ᱠᱚᱢᱯᱞᱤᱴ ᱵᱟᱭᱳᱰᱟᱴᱟ ᱦᱚᱸᱭ ᱮᱢ ᱫᱟᱲᱮᱭᱟᱜᱼᱟᱭ᱾ ᱱᱚᱣᱟ ᱟᱹᱨᱥᱤ ᱯᱨᱳᱜᱨᱟᱢ ᱛᱷᱨᱳ ᱛᱮ ᱟᱡ ᱱᱤᱡᱮᱨᱟᱜ ᱡᱚᱛᱚᱭ ᱦᱟᱭᱞᱟᱭᱤᱴ ᱫᱟᱲᱮᱭᱟᱜᱼᱟ᱾ ᱢᱟ ᱛᱚᱵᱮ ᱟᱯᱮ ᱠᱚ ᱟᱹᱞᱤᱧᱟᱜ ᱦᱳᱣᱟᱴᱥᱚᱯ ᱱᱚᱢᱵᱚᱨ ᱨᱮ ᱵᱷᱤᱰᱤᱭᱳ ᱯᱳᱥᱴᱤᱝ ᱮᱦᱚᱵ ᱯᱮ᱾ ᱟᱹᱞᱤᱧᱟᱜ ᱦᱳᱣᱟᱴᱥᱚᱯ ᱱᱚᱢᱵᱚᱨ ᱫᱚ ᱦᱩᱭᱩᱜ ᱠᱟᱱᱟ 7978446673 ᱟᱨ ᱢᱤᱫᱴᱟᱝ 8018 333354᱾ ᱢᱟ ᱛᱚᱵᱮ ᱢᱩᱪᱟᱹᱫ ᱡᱚᱦᱟᱨ᱾